ᱤᱧ ᱫᱚ ᱡᱟᱦᱟᱸ ᱥᱮᱫ ᱜᱤᱧ ᱪᱟᱞᱟᱜᱼᱟ, ᱟᱨ ᱦᱚᱲ ᱫᱚ ᱱᱚᱣᱟ ᱧᱮᱞ ᱛᱮᱠᱚ ᱵᱟᱰᱟᱭ ᱠᱟᱫᱤᱧᱟ ᱡᱮ ᱱᱩᱭ ᱫᱚ ᱵᱷᱟᱜᱮᱭᱟᱜ ᱫᱚ ᱵᱟᱭ ᱧᱮᱞ ᱧᱟᱢᱟ, ᱭᱟᱱᱤ ᱦᱟᱢᱮᱥᱟ ᱵᱟᱹᱲᱤᱡᱟᱜ ᱜᱮ ᱧᱮᱞ ᱧᱟᱢᱟ᱾ ᱛᱚ ᱛᱤᱦᱤᱧ ᱟᱯᱮ ᱥᱟᱢᱟᱝ ᱨᱮ ᱮᱠᱫᱚᱢ ᱵᱷᱟᱜᱮᱭᱟᱜ ᱤᱧ ᱧᱮᱞ ᱦᱚᱪᱚ ᱯᱮᱭᱟ᱾ ᱛᱚ ᱢᱟᱲᱟᱝ ᱨᱮ ᱤᱧᱟᱹᱜ ᱩᱯᱨᱩᱢ, ᱤᱧᱟᱹᱜ ᱧᱩᱛᱩᱢ ᱠᱟᱱᱟ ᱵᱟᱵᱩᱨᱟᱢ ᱦᱮᱢᱵᱨᱚᱢ ᱟᱨ ᱟᱯᱮ ᱯᱮ ᱧᱮᱧᱮᱞ ᱠᱟᱱᱟ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵᱽ ᱪᱮᱱᱮᱞ᱾ ᱛᱚ ᱵᱚᱭᱦᱟ ᱠᱚ, ᱟᱭᱢᱟ ᱫᱷᱟᱣ ᱱᱚᱣᱟᱧ ᱨᱚᱲᱟ, ᱥᱚᱨᱠᱟᱨᱟᱜ ᱠᱟᱹᱢᱤ ᱱᱚᱰᱮ ᱵᱟᱝ ᱦᱩᱭᱩᱜ ᱠᱟᱱᱟ, ᱥᱚᱨᱠᱟᱨᱟᱜ ᱠᱟᱹᱢᱤ ᱦᱟᱸᱰᱮ ᱵᱟᱝ ᱦᱩᱭᱩᱜ ᱠᱟᱱᱟ, ᱱᱚᱰᱮᱱᱟᱜ ᱠᱩᱞᱦᱤ ᱫᱚ ᱵᱟᱹᱲᱤᱡ ᱜᱮᱭᱟ, ᱱᱚᱣᱟ ᱠᱚ ᱠᱟᱛᱷᱟ ᱨᱚᱲ ᱯᱮ ᱟᱸᱡᱚᱢ ᱠᱟᱫᱤᱧᱟ ᱟᱨ ᱱᱚᱣᱟ ᱫᱚᱧ ᱨᱚᱲ ᱜᱮᱭᱟ᱾ ᱢᱮᱱᱠᱷᱟᱱ ᱛᱤᱦᱤᱧ ᱫᱚ ᱵᱷᱟᱜᱮᱭᱟᱜ ᱤᱧ ᱧᱮᱞ ᱦᱚᱪᱚ ᱯᱮᱭᱟ᱾ ᱱᱚᱣᱟ ᱚᱱᱠᱟᱱᱟᱜ ᱵᱷᱟᱜᱮᱭᱟᱜ ᱠᱟᱱᱟ, ᱵᱚᱞᱮ ᱵᱷᱤᱰᱤᱭᱳ ᱱᱟᱦᱟᱜ ᱧᱮᱞ ᱢᱩᱪᱟᱹᱫ ᱯᱮ, ᱟᱢᱫᱟᱡᱽ ᱟᱯᱮ ᱪᱮᱫ ᱞᱮᱠᱟᱱ ᱵᱷᱟᱜᱮᱭᱟᱜ ᱠᱟᱱᱟ᱾ ᱟᱭᱢᱟ ᱡᱟᱭᱜᱟ ᱨᱮ ᱧᱩᱭ ᱫᱟᱜ ᱠᱚᱨᱮᱱᱟᱜ ᱦᱚᱸᱧ ᱨᱚᱲ ᱠᱟᱜᱼᱟ, ᱱᱚᱰᱮ ᱧᱩᱭ ᱫᱟᱜ ᱨᱮᱭᱟᱜ ᱟᱹᱰᱤ ᱢᱩᱥᱠᱤᱞ᱾ ᱛᱚ ᱛᱤᱦᱤᱧ ᱚᱠᱟ ᱡᱟᱭᱜᱟ ᱨᱤᱧ ᱦᱮᱡ ᱠᱟᱱᱟ ᱵᱟᱝ, ᱱᱚᱰᱮ ᱫᱚ ᱧᱩᱭ ᱫᱟᱜ ᱨᱮᱭᱟᱜ ᱫᱚ ᱮᱠᱫᱚᱢ ᱛᱷᱚᱲᱟ ᱜᱟᱱ ᱦᱚᱸ ᱵᱟᱝ ᱢᱩᱥᱠᱤᱞᱟ᱾ ᱥᱚᱨᱠᱟᱨᱟᱜ ᱭᱳᱡᱽᱱᱟ ᱮᱠᱫᱚᱢ ᱩᱱᱟᱹᱜ ᱠᱮᱴᱮᱡ ᱭᱳᱡᱽᱱᱟ ᱠᱟᱱᱟ, ᱩᱱᱟᱹᱜ ᱛᱟᱜᱽᱲᱟ ᱭᱳᱡᱽᱱᱟ ᱠᱟᱱ ᱛᱟᱭᱟ, ᱛᱚ ᱮᱠᱫᱚᱢ ᱚᱸᱰᱮ ᱧᱩᱭ ᱫᱟᱜ ᱨᱮᱭᱟᱜ ᱱᱟᱥᱮᱭᱟᱜ ᱦᱚᱸ ᱦᱟᱨᱚᱱ ᱵᱟᱹᱱᱩᱜᱼᱟ᱾ ᱢᱮᱱ ᱞᱮᱠᱷᱟᱱ ᱪᱟᱥᱟᱵᱟᱥᱟ ᱨᱮᱭᱟᱜ ᱦᱚᱸ ᱦᱟᱨᱚᱱ ᱵᱟᱹᱱᱩᱜᱼᱟ᱾ ᱛᱚ ᱫᱮᱞᱟ ᱱᱟᱦᱟᱜ ᱮᱦᱚᱵ ᱞᱟᱹᱜᱤᱫ ᱵᱚᱱ ᱵᱷᱤᱰᱤᱭᱳ ᱟᱨ ᱧᱮᱞ ᱟᱹᱜᱩᱭ ᱛᱟᱵᱚᱱ ᱯᱮ᱾ ᱛᱚ ᱮᱛᱚᱦᱚᱵ ᱨᱮ ᱧᱮᱞ ᱦᱚᱪᱚ ᱯᱮᱭᱟ ᱪᱟᱯᱟᱠᱚᱞ ᱪᱮᱫ ᱞᱮᱠᱟᱱᱟ᱾ ᱛᱚ ᱱᱚᱰᱮ ᱢᱤᱫᱴᱟᱝ ᱪᱟᱯᱟᱠᱚᱞ ᱠᱚ ᱞᱟᱜᱟᱣ ᱞᱮᱫᱟ ᱛᱤᱥ ᱨᱮᱪᱚ, ᱧᱮᱞ ᱧᱟᱢ ᱫᱟᱯᱮ᱾ ᱟᱨ ᱱᱚᱣᱟ ᱦᱚᱸ ᱮᱭᱥᱮ ᱠᱚ ᱫᱚᱦᱚ ᱟᱠᱟᱫ ᱥᱮ ᱠᱚ ᱚᱠᱟ ᱞᱮᱠᱟ ᱟᱠᱟᱫ ᱵᱟᱰᱟᱭ ᱵᱟᱝ, ᱢᱮᱱᱠᱷᱟᱱ ᱱᱚᱰᱮ ᱫᱚ ᱢᱤᱫᱴᱟᱝ ᱪᱟᱯᱟᱠᱚᱞ ᱛᱟᱦᱮᱸ ᱠᱟᱱᱟ᱾ ᱟᱫᱚ ᱛᱤᱱᱟᱹᱜ ᱫᱤᱱ ᱪᱚ ᱫᱟᱜ ᱠᱚ ᱧᱩ ᱠᱮᱫᱟ, ᱪᱤᱠᱟ ᱠᱮᱫᱟ ᱠᱚ, ᱱᱚᱣᱟ ᱪᱟᱯᱟᱠᱚᱞ ᱫᱚ ᱵᱟᱹᱲᱤᱡ ᱮᱱᱟ᱾ ᱴᱷᱤᱠ ᱜᱮᱭᱟ, ᱱᱚᱣᱟ ᱵᱟᱹᱲᱤᱡ ᱮᱱᱟ, ᱱᱚᱣᱟ ᱪᱮᱛᱟᱱ ᱥᱮᱭᱟᱜ ᱦᱚᱸ ᱚᱠᱚᱭ ᱪᱚᱠᱚ ᱤᱫᱤ ᱠᱮᱫᱟ, ᱚᱱᱟ ᱨᱮᱭᱟᱜ ᱟᱛᱟ ᱯᱟᱛᱟ ᱵᱟᱹᱱᱩᱜᱼᱟ᱾ ᱟᱛᱳ ᱦᱚᱲᱟᱜ ᱦᱚᱸ ᱜᱟᱹᱞᱛᱤ ᱠᱟᱱᱟ, ᱟᱛᱳ ᱦᱚᱲ ᱵᱟᱠᱚ ᱧᱮᱞ ᱡᱩᱛ ᱞᱮᱫᱟ, ᱥᱮ ᱱᱚᱰᱮ ᱠᱷᱚᱱ ᱥᱤᱯᱷᱴ ᱠᱟᱛᱮ ᱚᱠᱟ ᱥᱮᱫ ᱪᱚ ᱮᱴᱟᱜ ᱨᱮᱠᱚ ᱵᱳᱨᱤᱝ ᱦᱚᱪᱚ ᱠᱮᱫᱟ ᱯᱟᱥᱮᱡ, ᱚᱸᱰᱮ ᱠᱚ ᱤᱫᱤ ᱦᱚᱴᱚ ᱠᱟᱫᱟ᱾ ᱴᱷᱤᱠ ᱜᱮᱭᱟ, ᱛᱚ ᱱᱚᱣᱟ ᱨᱮᱢᱟ ᱧᱩᱭ ᱞᱟᱹᱜᱤᱫ ᱠᱚ ᱢᱩᱥᱠᱤᱞ ᱮᱱᱟ, ᱱᱚᱣᱟ ᱵᱟᱹᱲᱤᱡ ᱮᱱᱟ ᱪᱮᱫ ᱠᱟᱨᱚᱱ ᱛᱮᱪᱚ᱾ ᱛᱚ ᱫᱚᱥᱟᱨᱟᱜ ᱭᱳᱡᱽᱱᱟ ᱪᱮᱫ ᱠᱚ ᱞᱟᱜᱟᱣ ᱠᱮᱫᱟ, ᱫᱮᱞᱟ ᱱᱟᱦᱟᱜ ᱤᱧ ᱧᱮᱞ ᱦᱚᱪᱚᱭᱮᱫ ᱯᱮᱭᱟ᱾ ᱱᱚᱰᱮ ᱠᱷᱚᱡ ᱜᱮ ᱧᱮᱞ ᱧᱟᱢᱚᱜᱼᱟ, ᱱᱚᱣᱟ ᱱᱟᱠᱷᱟ ᱟᱹᱪᱩᱨ ᱞᱮᱱᱠᱷᱟᱡ ᱱᱟᱣᱟ ᱱᱟᱠᱷᱟ ᱨᱮ ᱢᱤᱫᱴᱟᱝ ᱞᱟᱹᱴᱩ ᱡᱚᱞ ᱢᱤᱱᱟᱨ ᱠᱚ ᱞᱟᱜᱟᱣ ᱠᱮᱫᱟ᱾ ᱫᱮᱞᱟ ᱥᱩᱨ ᱧᱚᱜ ᱠᱷᱚᱡ ᱵᱚᱱ ᱧᱮᱞᱟ᱾ ᱟᱨ ᱱᱚᱣᱟ ᱡᱚᱞ ᱢᱤᱱᱟᱨ ᱫᱚ ᱱᱤᱱᱟᱹᱜ ᱵᱷᱟᱜᱮ, ᱮᱠᱫᱚᱢ ᱵᱚᱞᱮ ᱱᱤᱱᱟᱹᱜ ᱪᱮᱨᱦᱟ ᱠᱚ ᱯᱚᱛᱟᱣ ᱠᱟᱜᱼᱟ, ᱧᱮᱞ ᱞᱮᱠᱷᱟᱱ ᱮᱢ ᱟᱹᱭᱠᱟᱹᱣ ᱠᱮᱭᱟ ᱵᱟᱝ ᱫᱟᱜ ᱛᱮᱛᱟᱝ ᱤᱡ ᱦᱚᱸ ᱫᱟᱜ ᱛᱮᱛᱟᱝ ᱮ ᱞᱮᱠᱟ᱾ ᱛᱚ ᱫᱮᱞᱟ ᱥᱩᱨ ᱠᱷᱚᱡ ᱵᱚᱱ ᱧᱮᱞ ᱞᱮᱜᱮ ᱪᱮᱫ ᱠᱟᱱᱟ ᱱᱚᱣᱟ ᱨᱮᱭᱟᱜ ᱯᱷᱟᱱᱰᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱟᱝ ᱡᱚᱞ ᱢᱤᱱᱟᱨ, ᱟᱨ ᱱᱚᱰᱮ ᱫᱚᱠᱚ ᱵᱳᱨᱤᱝ ᱠᱟᱜᱼᱟ, ᱱᱚᱰᱮ ᱠᱚ ᱵᱳᱨᱤᱝ ᱠᱟᱜᱼᱟ, ᱟᱨ ᱱᱚᱰᱮ ᱡᱚᱞ ᱢᱤᱱᱟᱨ ᱠᱚ ᱞᱟᱜᱟᱣ ᱠᱟᱜᱼᱟ᱾ ᱟᱫᱚ ᱱᱚᱣᱟ ᱡᱚᱞ ᱢᱤᱱᱟᱨ ᱨᱮᱫᱚ ᱫᱟᱜ ᱫᱚ ᱵᱟᱹᱱᱩᱜᱼᱟ, ᱟᱨ ᱵᱟᱝ ᱫᱚ ᱯᱟᱥᱮᱡ ᱢᱚᱴᱚᱨ ᱨᱮᱦᱚᱸ, ᱢᱚᱴᱚᱨ ᱦᱚᱸ ᱯᱟᱥᱮᱡ ᱵᱳᱨᱤᱝ ᱨᱮᱫᱚ ᱵᱟᱹᱱᱩᱜᱼᱟ, ᱚᱱᱟ ᱫᱷᱟᱨᱟᱧ ᱧᱮᱞ ᱮᱫᱟ᱾ ᱛᱚ ᱱᱚᱣᱟ ᱡᱚᱞ ᱢᱤᱱᱟᱨ ᱦᱚᱸ ᱮᱭᱥᱮ ᱜᱮ ᱯᱟᱲᱟ ᱦᱩᱣᱟ ᱢᱮᱱᱟᱜᱼᱟ᱾ ᱧᱮᱞ ᱞᱮᱠᱷᱟᱱ ᱯᱟᱭᱤᱯ ᱦᱚᱸ ᱚᱠᱟ ᱥᱮᱫ ᱛᱮᱦᱚᱸ ᱵᱟᱹᱱᱩᱜᱼᱟ, ᱵᱟᱥ ᱫᱮᱡᱚᱜ ᱯᱷᱮᱰᱚᱜ ᱞᱟᱹᱜᱤᱫ ᱥᱤᱲᱦᱤ ᱢᱮᱱᱟᱜᱼᱟ ᱟᱨ ᱫᱟᱜ ᱫᱚ ᱵᱟᱹᱱᱩᱜᱼᱟ᱾ ᱛᱚ ᱦᱚᱲ ᱪᱮᱫ ᱞᱮᱠᱟᱛᱮ ᱱᱚᱣᱟ ᱡᱚᱞ ᱢᱤᱱᱟᱨ ᱛᱮ ᱟᱠᱚᱣᱟᱜ ᱛᱮᱛᱟᱝ ᱠᱚ ᱢᱟᱨᱟᱣ ᱠᱮᱭᱟ, ᱚᱱᱟ ᱦᱚᱸᱵᱚᱱ ᱦᱩᱫᱤᱥ ᱫᱟᱲᱮᱭᱟᱜ ᱠᱟᱱᱟ᱾ ᱪᱚᱞᱚ, ᱱᱚᱣᱟ ᱦᱚᱸ ᱵᱟᱝ ᱥᱚᱯᱷᱚᱞ ᱞᱮᱱᱟ᱾ ᱪᱮᱫ ᱤᱭᱟᱹ ᱛᱮᱪᱚ ᱵᱟᱝ ᱥᱚᱯᱷᱚᱞ ᱞᱮᱱ, ᱢᱩᱪᱟᱹᱫ ᱨᱮᱵᱚᱱ ᱜᱟᱞᱢᱟᱨᱟᱣᱟ ᱱᱟᱦᱟᱜ᱾ ᱱᱚᱣᱟ ᱦᱚᱸ ᱵᱟᱝ ᱥᱚᱯᱷᱚᱞ ᱞᱮᱱᱟ᱾ ᱛᱚ ᱥᱚᱨᱠᱟᱨ ᱪᱮᱫ ᱮ ᱦᱩᱫᱤᱥ ᱠᱮᱫᱟ, ᱱᱚᱰᱮᱱ ᱠᱚ ᱦᱚᱲ ᱛᱮᱛᱟᱝ ᱛᱮ ᱪᱮᱫᱟᱜ ᱠᱚ ᱛᱟᱦᱮᱱᱟ? ᱚᱱᱟ ᱤᱭᱟᱹᱛᱮ ᱪᱮᱫ ᱮ ᱢᱮᱱ ᱠᱮᱫᱟ, ᱱᱚᱣᱟ ᱡᱚᱞ ᱢᱤᱱᱟᱨ ᱦᱚᱸ ᱵᱟᱝ ᱥᱟᱠᱥᱮᱥ ᱞᱮᱱᱟ, ᱪᱚᱞᱚ ᱱᱚᱣᱟ ᱪᱷᱳᱲᱳ᱾ ᱱᱚᱛᱮ ᱨᱮ ᱢᱤᱫᱴᱟᱝ ᱠᱩᱧ ᱮ ᱞᱟ ᱠᱮᱫᱟ᱾ ᱫᱮᱞᱟ ᱱᱟᱦᱟᱜ ᱥᱩᱨ ᱧᱚᱜ ᱠᱷᱚᱡ ᱵᱚᱱ ᱧᱮᱞᱟ᱾ ᱱᱚᱛᱮ ᱨᱮ ᱢᱤᱫᱴᱟᱝ ᱠᱩᱧ ᱮ ᱞᱟ ᱠᱮᱫᱟ᱾ ᱛᱚ ᱠᱩᱧ ᱵᱚᱱ ᱧᱮᱞ ᱞᱮᱜᱮ, ᱚᱱᱟ ᱛᱤᱱᱟᱹᱜ ᱥᱟᱠᱥᱮᱥ ᱠᱟᱱᱟ ᱥᱮ ᱵᱟᱝ᱾ ᱭᱟᱱᱤ ᱨᱚᱲ ᱨᱮᱭᱟᱜ ᱢᱚᱛᱞᱚᱵ ᱠᱟᱱᱟ, ᱢᱤᱫᱴᱟᱝ ᱯᱞᱚᱴ ᱨᱮ ᱢᱤᱫᱴᱟᱝ ᱪᱟᱯᱟᱠᱚᱞ, ᱢᱤᱫᱴᱟᱝ ᱡᱚᱞ ᱢᱤᱱᱟᱨ ᱟᱨ ᱫᱚᱥᱟᱨᱟᱜ ᱢᱤᱫᱴᱟᱝ ᱠᱩᱧ ᱦᱚᱸ᱾ ᱛᱚ ᱫᱮᱞᱟ ᱱᱚᱰᱮ ᱵᱚᱱ ᱧᱮᱞ ᱞᱮᱜᱮ᱾ ᱱᱚᱣᱟ ᱫᱚ ᱢᱤᱫᱴᱟᱝ ᱠᱩᱧ ᱠᱟᱱᱟ᱾ ᱟᱨ ᱠᱩᱧ ᱨᱮᱫᱚ ᱫᱟᱜ ᱢᱮᱱᱟᱜᱼᱟ ᱮᱠᱟᱞ ᱨᱤᱞᱟᱹᱢᱟᱞᱟ, ᱦᱮᱸᱫᱮ ᱜᱮ᱾ ᱧᱮᱞ ᱦᱚᱪᱚ ᱫᱟᱲᱮᱭᱟᱯᱮᱭᱟᱹᱧ ᱛᱷᱚᱲᱟ ᱠᱮᱢᱨᱟᱢᱮᱱ ᱞᱟᱦᱟ ᱧᱚᱜ ᱠᱟᱛᱮ᱾ ᱦᱮᱸ, ᱧᱮᱞ ᱧᱟᱢ ᱫᱟᱯᱮ ᱱᱚᱰᱮ ᱫᱟᱜ ᱢᱮᱱᱟᱜᱼᱟ᱾ ᱛᱚ ᱪᱚᱞᱚ, ᱚᱱᱟ ᱦᱚᱸ ᱴᱷᱤᱠ ᱜᱮᱭᱟ, ᱱᱚᱰᱮ ᱫᱟᱜ ᱢᱮᱱᱟᱜᱼᱟ᱾ ᱟᱫᱚ ᱱᱚᱣᱟ ᱫᱟᱜ ᱫᱚ ᱵᱟᱝ ᱫᱚ ᱫᱟᱜ ᱛᱮ ᱯᱮᱨᱮᱡ ᱟᱠᱟᱱ, ᱵᱟᱝ ᱫᱚ ᱥᱤᱛᱤᱧ ᱫᱟᱜ ᱛᱮ ᱯᱮᱨᱮᱡ ᱟᱠᱟᱱ᱾ ᱟᱨ ᱱᱚᱣᱟ ᱧᱮᱞ ᱠᱟᱛᱮ ᱱᱚᱣᱟ ᱦᱚᱸ ᱵᱟᱯᱮ ᱵᱟᱰᱟᱭ ᱫᱟᱲᱮᱭᱟᱜᱼᱟ, ᱤᱧ ᱦᱚᱸ ᱵᱟᱹᱧ ᱵᱟᱰᱟᱭ ᱫᱟᱲᱮᱭᱟᱜᱼᱟ ᱱᱚᱣᱟ ᱠᱩᱧ ᱚᱠᱚᱭ ᱵᱮᱱᱟᱣ ᱦᱚᱪᱚ ᱠᱮᱫᱟ, ᱪᱮᱫ ᱞᱟᱹᱜᱤᱫ ᱵᱮᱱᱟᱣ ᱦᱚᱪᱚ ᱠᱮᱫᱟ᱾ ᱪᱮᱫᱟᱜ ᱛᱮ ᱱᱚᱣᱟ ᱨᱮᱭᱟᱜ ᱚᱠᱟ ᱭᱳᱡᱽᱱᱟ ᱨᱮᱭᱟᱜ ᱧᱩᱛᱩᱢ ᱛᱟᱦᱮᱱᱟ ᱥᱮ ᱱᱚᱰᱮ ᱚᱠᱟ ᱰᱤᱴᱮᱞ ᱛᱟᱦᱮᱱᱟ, ᱚᱱᱟ ᱦᱚᱸ ᱠᱷᱟᱹᱞᱤ ᱜᱮᱭᱟ᱾ ᱛᱚ ᱱᱚᱣᱟ ᱧᱮᱞ ᱠᱟᱛᱮᱧ ᱵᱩᱡᱷᱟᱹᱣ ᱮᱫᱟ ᱯᱟᱥᱮᱡ ᱠᱩᱧ ᱫᱚ ᱵᱟᱝ ᱯᱷᱟᱭᱱᱮᱞᱟ, ᱵᱟᱠᱷᱟᱡ ᱫᱚ ᱱᱚᱣᱟ ᱯᱷᱟᱭᱱᱮᱞ ᱨᱮᱭᱟᱜ ᱪᱤᱱᱦᱟᱹ ᱛᱟᱦᱮᱸ ᱠᱚᱜᱼᱟ, ᱚᱠᱚᱭ ᱦᱚᱛᱮ ᱛᱮ ᱵᱮᱱᱟᱣ ᱮᱱᱟ, ᱚᱠᱚᱭ ᱦᱚᱛᱮ ᱛᱮ ᱵᱟᱝ, ᱱᱚᱣᱟ ᱦᱚᱸ ᱵᱟᱝ ᱯᱷᱟᱭᱱᱮᱞᱟ᱾ ᱭᱟᱱᱤ ᱱᱚᱣᱟ ᱭᱳᱡᱽᱱᱟ ᱦᱚᱸ ᱯᱷᱮᱞ᱾ ᱯᱟᱹᱦᱤᱞᱟᱜ ᱭᱳᱡᱽᱱᱟ ᱪᱟᱯᱟᱠᱚᱞ ᱠᱚ ᱵᱮᱱᱟᱣ ᱠᱮᱫᱟ, ᱚᱱᱟ ᱯᱷᱮᱞ᱾ ᱫᱚᱥᱟᱨᱟᱜ ᱭᱳᱡᱽᱱᱟ ᱱᱚᱰᱮ ᱠᱚ ᱵᱮᱱᱟᱣ ᱠᱮᱫᱟ ᱡᱚᱞ ᱢᱤᱱᱟᱨ, ᱚᱱᱟ ᱦᱚᱸ ᱯᱷᱮᱞ᱾ ᱛᱮᱥᱟᱨᱟᱜ ᱭᱳᱡᱽᱱᱟ ᱠᱩᱧ ᱠᱚ ᱵᱮᱱᱟᱣ ᱠᱮᱫᱟ, ᱱᱚᱣᱟ ᱦᱚᱸ ᱯᱷᱮᱞ᱾ ᱭᱟᱱᱤ ᱯᱷᱮᱞ ᱪᱮᱛᱟᱱ ᱨᱮ ᱯᱷᱮᱞ᱾ ᱟᱫᱚ ᱡᱟᱦᱟᱸᱭ ᱱᱚᱣᱟ ᱠᱚ ᱡᱤᱱᱤᱥᱮ ᱪᱟᱞᱟᱣ ᱵᱟᱱᱟᱣᱮᱫ ᱠᱟᱱ, ᱱᱚᱣᱟ ᱠᱚ ᱡᱤᱱᱤᱥᱮ ᱡᱩᱛ ᱦᱚᱪᱚᱭᱮᱫ ᱠᱟᱱ, ᱩᱱᱤ ᱫᱚ ᱱᱚᱣᱟ ᱵᱷᱤᱰᱤᱭᱳ ᱧᱮᱞ ᱞᱮᱠᱷᱟᱡ ᱪᱮᱫ ᱮ ᱢᱤᱛᱟᱹᱧᱟ? "ᱵᱟᱹᱵᱩ ᱨᱟᱢ ᱮ ᱜᱟᱞᱟᱛ ᱜᱮᱭᱟ", ᱭᱟᱱᱤ ᱞᱟᱹᱞᱟᱹᱭ ᱦᱚᱲ ᱜᱮᱢ ᱜᱟᱞᱟᱛ ᱜᱮᱭᱟ᱾ ᱟᱡ ᱫᱚ ᱭᱳᱡᱽᱱᱟ ᱴᱷᱤᱠ ᱜᱮᱛᱟᱭᱟ, ᱥᱚᱨᱠᱟᱨᱟᱜ ᱭᱳᱡᱽᱱᱟ ᱮᱠᱫᱚᱢ ᱥᱟᱹᱦᱤ ᱜᱮᱛᱟᱭᱟ᱾ ᱚᱠᱚᱭ ᱞᱟᱹᱞᱟᱹᱭ ᱦᱚᱲ ᱠᱟᱱᱟ ᱵᱚᱱ, ᱩᱱᱤ ᱜᱟᱞᱟᱛ ᱜᱮᱭᱟ᱾ ᱪᱚᱞᱚ, ᱚᱱᱟ ᱴᱷᱤᱠ ᱜᱮᱭᱟ᱾ ᱵᱟᱜᱟᱞ ᱨᱮ ᱧᱮᱞ ᱯᱮ, ᱱᱚᱰᱮ ᱫᱚ ᱢᱤᱫᱴᱟᱝ ᱰᱚᱵᱷᱟᱜ ᱠᱚ ᱞᱟᱣ ᱠᱟᱫᱟ, ᱟᱨ ᱰᱚᱵᱷᱟᱜ ᱫᱚ ᱴᱷᱤᱠ ᱠᱚ ᱞᱟᱣ ᱠᱟᱫᱟ᱾ ᱰᱚᱵᱷᱟᱜ ᱫᱚᱠᱚ ᱢᱮᱱᱟ ᱫᱟᱜ ᱛᱟᱦᱮᱱ ᱞᱟᱹᱜᱤᱫ ᱫᱚ ᱵᱟᱝ ᱠᱟᱱᱟ, ᱱᱚᱣᱟ ᱫᱚ ᱫᱟᱜ ᱨᱮᱭᱟᱜ ᱨᱟᱯᱛᱟᱨ ᱚᱠᱟ ᱟᱹᱛᱩᱜ ᱠᱟᱱᱟ, ᱚᱱᱟ ᱠᱚᱢ ᱠᱟᱛᱮ ᱡᱚᱞ ᱥᱛᱚᱨ ᱵᱟᱲᱦᱟᱣ ᱞᱟᱹᱜᱤᱫ ᱠᱟᱱᱟ᱾ ᱛᱚ ᱱᱚᱰᱮ ᱢᱤᱫᱴᱟᱝ ᱰᱚᱵᱷᱟᱜ, ᱭᱟᱱᱤ ᱢᱚᱴᱟᱢᱩᱴᱤ ᱢᱤᱫᱴᱟᱝ ᱯᱞᱚᱴ ᱨᱮ ᱢᱤᱫᱴᱟᱝ ᱪᱟᱯᱟᱠᱚᱞ, ᱢᱤᱫᱴᱟᱝ ᱡᱚᱞ ᱢᱤᱱᱟᱨ, ᱢᱤᱫᱴᱟᱝ ᱠᱩᱧ ᱟᱨ ᱢᱤᱫᱴᱟᱝ ᱟᱨᱦᱚᱸ ᱰᱚᱵᱷᱟᱜ᱾ ᱟᱨ ᱦᱟᱱᱛᱮ ᱪᱮᱛᱟᱱ ᱥᱮᱫ ᱧᱮᱞᱚᱜ ᱠᱟᱱᱟ, ᱚᱱᱟ ᱦᱚᱸ ᱯᱟᱥᱮᱡ ᱰᱚᱵᱷᱟᱜ ᱠᱟᱱ ᱜᱮᱭᱟ, ᱚᱱᱛᱮ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱟᱯᱮ ᱯᱮ ᱵᱩᱡᱷᱟᱹᱣ ᱠᱮᱫᱟ ᱱᱚᱣᱟ ᱭᱳᱡᱽᱱᱟ ᱪᱮᱫ ᱠᱟᱱᱟ᱾ ᱢᱩᱪᱟᱹᱫ ᱨᱮ ᱤᱧ ᱱᱚᱣᱟ ᱜᱤᱧ ᱢᱮᱱ ᱠᱮᱭᱟ, ᱡᱩᱫᱤ ᱥᱚᱨᱠᱟᱨ ᱤᱱᱟᱹᱜ ᱵᱟᱪᱷᱟᱣ ᱵᱟᱪᱷᱟᱣ ᱠᱟᱛᱮ, ᱤᱱᱟᱹᱜ ᱮᱠᱡᱟᱢ ᱯᱟᱥ ᱠᱚ ᱥᱮ ᱤᱱᱟᱹᱜ ᱠᱳᱣᱟᱞᱤᱯᱷᱤᱠᱮᱥᱚᱱ ᱠᱚ ᱤᱧᱡᱤᱱᱤᱭᱟᱨ ᱮ ᱫᱚᱦᱚ ᱟᱠᱟᱫ ᱠᱚᱣᱟ, ᱡᱮ ᱚᱠᱟ ᱨᱮᱫᱚ ᱫᱟᱜ ᱧᱟᱢᱚᱜᱼᱟ, ᱩᱱᱠᱩ ᱫᱩᱲᱩᱵ ᱠᱟᱛᱮ ᱦᱚᱸᱠᱚ ᱞᱟᱹᱭ ᱫᱟᱲᱮᱭᱟᱜᱼᱟ, ᱢᱮᱥᱤᱱ ᱟᱹᱜᱩ ᱠᱟᱛᱮ ᱠᱚ ᱡᱟᱸᱪ ᱫᱟᱲᱮᱭᱟᱜᱼᱟ, ᱫᱟᱜ ᱱᱚᱰᱮ ᱧᱟᱢᱚᱜᱼᱟ ᱥᱮ ᱵᱟᱝ ᱧᱟᱢᱚᱜᱼᱟ, ᱡᱚᱞ ᱢᱤᱱᱟᱨ ᱥᱟᱠᱥᱮᱥ ᱦᱩᱭᱩᱜᱼᱟ ᱥᱮ ᱵᱟᱝ ᱦᱩᱭᱩᱜᱼᱟ, ᱥᱮ ᱪᱟᱯᱟᱠᱚᱞ ᱱᱚᱰᱮ ᱞᱟᱜᱟᱣ ᱞᱮᱠᱷᱟᱡ ᱥᱟᱠᱥᱮᱥᱚᱜᱼᱟ ᱥᱮ ᱵᱟᱝ᱾ ᱩᱱᱟᱹᱜ ᱩᱱᱟᱹᱜ ᱵᱮᱛᱚᱱ ᱮᱢ ᱠᱟᱛᱮ ᱩᱱᱟᱹᱜ ᱩᱱᱟᱹᱜ ᱤᱧᱡᱤᱱᱤᱭᱟᱨ ᱮ ᱫᱚᱦᱚ ᱟᱠᱟᱫ ᱠᱚᱣᱟ, ᱛᱚ ᱪᱮᱫ ᱠᱟᱹᱢᱤ ᱞᱟᱹᱜᱤᱫ? ᱱᱚᱝᱠᱟ ᱜᱮ ᱡᱟᱱᱛᱟᱣᱟᱜ ᱴᱮᱠᱥ ᱯᱚᱭᱥᱟ ᱵᱟᱨᱵᱟᱫ ᱞᱟᱹᱜᱤᱫ, ᱭᱟᱱᱤ ᱡᱚᱞ ᱢᱤᱱᱟᱨ ᱯᱷᱮᱞ, ᱠᱩᱣᱟ ᱨᱮᱭᱟᱜ ᱚᱠᱟ ᱭᱳᱡᱽᱱᱟ ᱠᱟᱱᱟ ᱱᱚᱣᱟ ᱦᱚᱸ ᱯᱷᱮᱞ, ᱟᱨ ᱪᱟᱯᱟᱠᱚᱞ ᱚᱠᱟ ᱵᱮᱱᱟᱣ ᱮᱱᱟ ᱚᱱᱟ ᱦᱚᱸ ᱯᱷᱮᱞ᱾ ᱟᱨ ᱫᱟᱜ ᱧᱩᱧᱩ ᱠᱚᱫᱚ ᱚᱠᱚᱭ ᱢᱮᱱᱟᱜ ᱠᱚᱣᱟ ᱱᱚᱰᱮ? ᱱᱚᱰᱮ ᱠᱷᱚᱡ ᱠᱚᱢ ᱥᱮ ᱠᱚᱢ 500 ᱢᱤᱴᱟᱨ ᱥᱟᱺᱜᱤᱧ ᱨᱮ ᱟᱛᱳ ᱢᱮᱱᱟᱜᱼᱟ, ᱚᱸᱰᱮᱱ ᱠᱚ ᱦᱚᱲ ᱦᱮᱡ ᱠᱟᱛᱮ ᱱᱚᱰᱮ ᱫᱟᱜ ᱠᱚ ᱧᱩᱭᱟ᱾ ᱭᱟᱱᱤ ᱟᱛᱳ ᱥᱮᱫ ᱫᱚ ᱱᱚᱣᱟ ᱠᱚ ᱭᱳᱡᱽᱱᱟ ᱫᱚ ᱵᱟᱝ ᱦᱩᱭ ᱞᱮᱱᱟ᱾ ᱟᱫᱚ ᱪᱮᱫᱟᱜ ᱵᱟᱝ ᱦᱩᱭ ᱞᱮᱱᱟ ᱱᱚᱣᱟ ᱫᱚ ᱵᱟᱹᱧ ᱵᱟᱲᱟᱭᱟ, ᱯᱟᱥᱮᱡ ᱪᱚᱣᱦᱚᱫᱤ ᱵᱷᱮᱜᱟᱨ ᱜᱮ᱾ ᱱᱚᱰᱮ ᱵᱟᱨᱭᱟ ᱟᱛᱳ ᱢᱤᱫ ᱥᱟᱶᱛᱮ ᱢᱮᱱᱟᱜᱼᱟ, ᱢᱤᱫᱴᱟᱝ ᱢᱮᱱᱟᱜᱼᱟ ᱫᱷᱚᱵᱽᱱᱤ ᱯᱟᱦᱟᱲ ᱟᱨ ᱢᱤᱫᱴᱟᱝ ᱢᱮᱱᱟᱜᱼᱟ ᱵᱷᱟᱜᱟ᱾ ᱟᱫᱚ ᱯᱟᱥᱮᱡ ᱮᱴᱟᱜ ᱪᱚᱣᱦᱚᱫᱤ ᱨᱮ ᱢᱮᱱᱟᱜᱼᱟ ᱚᱱᱟ ᱤᱭᱟᱹᱛᱮ᱾ ᱢᱮᱱᱠᱷᱟᱱ ᱱᱚᱝᱠᱟᱱᱟᱜ ᱭᱳᱡᱽᱱᱟ ᱛᱮ ᱪᱮᱫ ᱞᱟᱵᱷ ᱦᱩᱭᱩᱜᱼᱟ? ᱡᱚᱵ ᱦᱚᱲ ᱜᱮ ᱵᱟᱠᱚ ᱩᱯᱭᱳᱜᱽ ᱫᱟᱲᱮᱭᱟᱜ ᱠᱟᱱᱟ ᱡᱟᱦᱟᱱᱟᱜ ᱡᱤᱱᱤᱥ, ᱛᱚ ᱯᱷᱟᱭᱫᱟ ᱪᱮᱫ ᱢᱮᱱᱟᱜᱼᱟ? ᱢᱩᱪᱟᱹᱫ ᱨᱮ ᱱᱚᱣᱟ ᱜᱮ ᱱᱩᱠᱥᱟᱱ ᱢᱮᱱᱟᱜᱼᱟ, ᱡᱟᱱᱛᱟᱣᱟᱜ ᱴᱮᱠᱥ ᱯᱚᱭᱥᱟ ᱨᱮᱭᱟᱜ ᱵᱚᱨᱵᱟᱫᱤ ᱦᱩᱭᱱᱟ᱾ ᱛᱚ ᱱᱚᱜᱼᱚᱭ ᱱᱚᱝᱠᱟ ᱟᱵᱚᱨᱮᱱ ᱥᱚᱨᱠᱟᱨᱟᱜ ᱭᱳᱡᱽᱱᱟ ᱛᱟᱦᱮᱱ ᱠᱟᱱᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ? ᱡᱟᱫᱟ ᱥᱮ ᱡᱟᱫᱟ ᱥᱮᱭᱟᱨ ᱛᱟᱵᱚᱱ ᱯᱮ ᱟᱨ ᱞᱟᱭᱤᱠ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ, ᱡᱮᱢᱚᱱ ᱟᱨᱦᱚᱸ ᱵᱟᱹᱲᱛᱤ ᱱᱚᱝᱠᱟᱱᱟᱜ ᱵᱷᱤᱰᱤᱭᱳ ᱤᱧ ᱟᱯᱮ ᱥᱟᱢᱟᱝ ᱨᱮᱧ ᱟᱹᱜᱩ ᱥᱮᱴᱮᱨ ᱫᱟᱲᱮᱭᱟᱜ᱾ ᱟᱨ ᱡᱟᱦᱟᱸ ᱞᱮᱠᱟᱱᱟᱜ ᱤᱧ ᱧᱮᱞᱟ ᱯᱷᱤᱞᱰ ᱨᱮ ᱡᱩᱫᱤ ᱱᱚᱝᱠᱟᱱᱟᱜ ᱦᱩᱭᱩᱜ ᱠᱟᱱ ᱠᱷᱟᱡ ᱛᱚᱧ ᱨᱚᱲ ᱜᱮᱭᱟ᱾ ᱵᱮᱨᱳᱡᱽᱜᱟᱨᱤᱧ ᱧᱮᱞ ᱠᱷᱟᱡ ᱵᱮᱨᱳᱡᱽᱜᱟᱨᱤ ᱰᱷᱮᱨ ᱠᱟᱱᱟ, ᱚᱱᱟ ᱨᱮᱭᱟᱜ ᱦᱚᱸᱧ ᱨᱚᱲ ᱜᱮᱭᱟ᱾ ᱟᱨ ᱱᱚᱝᱠᱟᱱᱟᱜ ᱡᱟᱱᱛᱟᱣᱟᱜ ᱯᱚᱭᱥᱟ ᱵᱚᱨᱵᱟᱫᱚᱜ ᱠᱟᱱᱟ, ᱚᱱᱟ ᱨᱮᱦᱚᱸᱧ ᱧᱮᱞ ᱜᱮᱭᱟ᱾ ᱟᱵᱚ ᱫᱚᱵᱚᱱ ᱢᱮᱱᱟ ᱥᱚᱨᱠᱟᱨᱟᱜ ᱯᱚᱭᱥᱟ ᱵᱚᱨᱵᱟᱫᱚᱜ ᱠᱟᱱᱟ, ᱢᱮᱱᱠᱷᱟᱱ ᱟᱵᱚᱣᱟᱜ ᱢᱤᱢᱤᱫ ᱴᱮᱠᱥ ᱡᱟᱨᱣᱟ ᱠᱟᱛᱮ ᱜᱮ ᱥᱚᱨᱠᱟᱨ ᱟᱭᱟᱜ ᱯᱚᱭᱥᱟᱭ ᱡᱟᱨᱣᱟᱭᱮᱫᱟ ᱟᱨ ᱚᱱᱟ ᱯᱚᱭᱥᱟ ᱜᱮ ᱱᱚᱝᱠᱟᱭ ᱵᱚᱨᱵᱟᱫ ᱮᱫᱟ᱾ ᱛᱚ ᱢᱩᱪᱟᱹᱫ ᱟᱵᱚᱱ ᱱᱚᱣᱟ ᱵᱷᱤᱰᱤᱭᱳ, ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾